ᱱᱩᱠᱩ ᱫᱮᱡ ᱫᱮᱡ ᱛᱮ ᱧᱮᱞ ᱯᱮ ᱞᱟᱸᱜᱟ ᱪᱟᱵᱟᱭᱮᱱᱟ ᱠᱚ᱾ ᱪᱮᱫ ᱞᱮᱠᱟ ᱟᱹᱭᱠᱟᱹᱜ ᱠᱟᱱᱟ ᱫᱮᱡ ᱫᱮᱡ ᱛᱮ? ᱮᱠᱫᱚᱢ ᱟᱹᱰᱤ ᱞᱟᱸᱜᱟ᱾ ᱟᱹᱰᱤ ᱞᱟᱸᱜᱟ ᱟᱨ ᱵᱚᱛᱚᱨ ᱢᱟᱪᱷᱟ ᱟᱹᱭᱠᱟᱹᱜ ᱠᱟᱱ᱾ ᱦᱮᱸ᱾ ᱜᱟᱭᱮᱥ, ᱱᱤᱛᱚᱜ ᱫᱚ ᱱᱚᱰᱮ ᱥᱩᱴ ᱢᱮᱱᱟᱜ ᱛᱟᱞᱮᱭᱟ ᱡᱚᱭᱯᱩᱨ ᱵᱟᱡᱟᱨ, ᱵᱟᱡᱟᱨ ᱢᱟᱱᱮ ᱪᱮᱫ ᱞᱮᱠᱟ ᱢᱮᱱ ᱠᱮᱭᱟ, ᱱᱚᱰᱮ ᱥᱚᱲᱚᱠ ᱨᱮ ᱱᱚᱰᱮ ᱠᱚ ᱨᱳᱰ ᱠᱨᱚᱥ ᱢᱮᱱᱟᱜᱼᱟ᱾ ᱮᱠᱪᱩᱭᱮᱞᱤ ᱱᱚᱰᱮ ᱱᱤᱛᱚᱜ ᱥᱩᱴᱤᱝ ᱦᱩᱭᱩᱜ ᱛᱟᱞᱮᱭᱟ ᱱᱚᱣᱟ ᱞᱳᱠᱮᱥᱚᱱ ᱨᱮ᱾ ᱛᱷᱚᱲᱟ ᱜᱟᱱ ᱥᱤᱱ ᱢᱮᱱᱟᱜᱼᱟ, ᱮᱠᱥᱤᱰᱮᱱᱴ ᱥᱤᱱ, ᱛᱚ ᱱᱚᱰᱮ ᱞᱮ ᱥᱩᱴᱟ ᱚᱱᱟ ᱞᱟᱹᱜᱤᱫ᱾ ᱚᱸᱰᱮ ᱠᱚ ᱪᱚᱜᱷᱟᱣ ᱠᱟᱱᱟ ᱜᱟᱹᱰᱤ ᱨᱮ᱾ ᱩᱱᱠᱩ ᱪᱚᱜᱷᱟᱣ ᱠᱟᱱᱟ ᱜᱟᱹᱰᱤ ᱨᱮ, ᱵᱟᱠᱚ ᱯᱷᱮᱰᱚᱜ ᱠᱟᱱᱟ, ᱡᱷᱤᱯᱤᱨ ᱡᱷᱤᱯᱤᱨ ᱮ ᱫᱟᱜ ᱮᱫᱟ ᱚᱱᱟᱛᱮ᱾ ᱵᱟᱞᱮ ᱯᱷᱮᱰᱚᱜᱼᱟ ᱛᱮᱦᱮᱧ ᱫᱚ᱾ ᱫᱟᱜ ᱫᱟᱭ, ᱢᱮᱠᱟᱯ ᱵᱟᱹᱲᱤᱡᱚᱜᱼᱟ᱾ ᱛᱮᱦᱮᱧ ᱟᱨ ᱥᱮᱰ ᱥᱚᱝ ᱨᱮᱭᱟᱜ ᱥᱩᱴ ᱨᱮᱭᱟᱜ ᱜᱮ, ᱟᱫᱚ ᱱᱚᱝᱠᱟᱱᱟᱜ ᱞᱳᱠᱮᱥᱚᱱ ᱞᱮ ᱦᱮᱡ ᱟᱠᱟᱱᱟ, ᱱᱚᱝᱠᱟᱱᱟᱜ ᱡᱟᱭᱜᱟ ᱨᱮ ᱢᱮᱱᱟᱜ ᱞᱮᱭᱟ, ᱧᱮᱞ ᱫᱟᱲᱮᱭᱟᱜ ᱠᱟᱱᱟ ᱯᱮ ᱚᱠᱟ ᱞᱮᱠᱟᱱ ᱡᱟᱭᱜᱟ ᱨᱮ ᱢᱮᱱᱟᱜ ᱞᱮᱭᱟ᱾ ᱟᱨ ᱱᱚᱰᱮ ᱥᱩᱴᱤᱝ ᱢᱮᱱᱟᱜᱼᱟ, ᱟᱨ ᱧᱮᱞ ᱫᱟᱲᱮᱭᱟᱜ ᱠᱟᱱᱟ ᱵᱚᱱ, ᱱᱩᱠᱩ ᱫᱮᱡ ᱫᱮᱡ ᱛᱮ ᱧᱮᱞ ᱯᱮ ᱞᱟᱸᱜᱟ ᱪᱟᱵᱟᱭᱮᱱᱟ ᱠᱚ᱾ ᱪᱮᱫ ᱞᱮᱠᱟ ᱟᱹᱭᱠᱟᱹᱜ ᱠᱟᱱᱟ ᱫᱮᱡ ᱫᱮᱡ ᱛᱮ? ᱮᱠᱫᱚᱢ ᱟᱹᱰᱤ ᱞᱟᱸᱜᱟ᱾ ᱟᱹᱰᱤ ᱞᱟᱸᱜᱟ ᱟᱨ ᱵᱚᱛᱚᱨ ᱢᱟᱪᱷᱟ ᱟᱹᱭᱠᱟᱹᱜ ᱠᱟᱱ᱾ ᱦᱮᱸ, ᱟᱨ ᱜᱟᱭᱮᱥ, ᱱᱚᱰᱮ ᱟᱞᱮᱭᱟᱜ ᱥᱩᱴ ᱢᱮᱱᱟᱜ ᱛᱟᱞᱮᱭᱟ, ᱚᱱᱟ ᱠᱷᱟᱹᱛᱤᱨ ᱱᱚᱰᱮ ᱫᱮᱡ ᱦᱩᱭᱱᱟ᱾ ᱧᱮᱞ ᱫᱟᱲᱮᱭᱟᱜ ᱠᱟᱱᱟ ᱵᱚᱱ ᱛᱤᱱᱟᱹᱜ ᱢᱚᱡᱽ ᱧᱮᱞᱚᱜ ᱠᱟᱱᱟ ᱡᱟᱭᱜᱟ᱾ ᱧᱮᱞ ᱢᱮᱥᱮ ᱪᱚᱴ ᱠᱷᱚᱡ ᱯᱷᱮᱰ ᱥᱮᱫ ᱩᱭᱩᱝ ᱞᱮᱠᱷᱟᱡ ᱫᱚ ᱚᱱᱠᱟ ᱧᱮᱞᱚᱜᱼᱟ᱾ ᱦᱚᱸᱜᱼᱚᱭ ᱜᱟᱭᱮᱥ, ᱧᱮᱞ ᱫᱟᱲᱮᱭᱟᱜ ᱠᱟᱱᱟ ᱵᱚᱱ, ᱯᱷᱮᱰ ᱫᱚ ᱚᱱᱠᱟ ᱧᱮᱞᱚᱜᱼᱟ᱾ ᱟᱨ ᱦᱮᱸ ᱜᱟᱭᱮᱥ, ᱟᱨ ᱱᱤᱛᱚᱜ ᱥᱩᱴ ᱤᱭᱟᱹ ᱛᱮᱦᱚᱸ ᱰᱨᱳᱱ ᱯᱷᱤᱴᱤᱝ ᱦᱩᱭᱩᱜ ᱠᱟᱱᱟ᱾ ᱱᱤᱛᱚᱜ ᱰᱨᱳᱱ ᱞᱮ ᱯᱷᱤᱴᱤᱝ ᱮᱫᱟ᱾ ᱟᱨ এটির কেবলটা আনাই হয় নাই, এবং আরেকটা কেবল আছিল না, ওটি ছোট, এটি চার্জারের ইয়ে। ওটা নাই ওটি। ওটি নাই। না থাকলে হবে। ওই যে দেখো, ওটা চার্জার খোলা রে, নাই ওটি চার্জারটা। কেবল নিচে বুঝ করা লাগবে না। DJI᱾ बारिश होने से प्रॉब्लम होगा रे। ज़्यादा तो नहीं आ रहा। थ्री स्टोरी पे उठा था, उठा हूँ मैं, उतना ऊपर उठा नहीं। हाँ? थ्री स्टोरी तक उठा। थ्री, फोर। हाँ, बोल। नहीं तो गुर गुर करना। हाँ। ᱟᱹᱰᱤ ᱛᱮ ᱟᱹᱰᱤ ᱵᱮᱥ ᱟᱹᱭᱠᱟᱹᱜ ᱠᱟᱱᱟ ᱥᱩᱴ ᱨᱮ ᱟᱨ ᱱᱚᱰᱮ ᱫᱮᱡ ᱨᱮ᱾ ᱟᱨ ᱱᱩᱭ ᱠᱟᱱ ᱛᱟᱞᱮᱭᱟ ᱦᱮᱨᱳ᱾ ᱛᱚ ᱯᱷᱟᱥᱴ ᱴᱟᱭᱤᱢ ᱮ ᱫᱮᱡᱚᱜ ᱠᱟᱱᱟ ᱤᱱᱟᱹᱜ ᱪᱚᱴ, ᱛᱚ ᱱᱩᱭ ᱦᱚᱸ ᱟᱹᱰᱤ ᱠᱟᱹᱯᱷᱤ ᱵᱚᱛᱚᱨ ᱜᱮ ᱟᱹᱭᱠᱟᱹᱣ ᱮᱫᱟ᱾ ᱟᱹᱰᱤ ᱩᱥᱩᱞ ᱠᱟᱱᱟ᱾ ᱚᱠᱚᱭ ᱦᱩᱭᱩᱜ ᱠᱟᱱᱟ? ᱟᱨ ᱧᱮᱞ ᱫᱟᱲᱮ ᱠᱚᱣᱟ ᱵᱚᱱ ᱩᱱᱠᱩ ᱯᱷᱮᱰ ᱨᱮ, ᱩᱱᱠᱩ ᱯᱷᱮᱰ ᱨᱮ ᱱᱩᱠᱤᱱ ᱠᱟᱹᱴᱤᱡ ᱠᱟᱹᱴᱤᱡ ᱠᱤᱱ ᱧᱮᱞᱚᱜ ᱠᱟᱱᱟ᱾ ᱟᱨ ᱠᱚᱢᱯᱞᱤᱴ ᱠᱮᱫᱟ ᱵᱚᱞᱮ? ᱦᱮᱸ? ᱪᱮᱫᱟᱜ ᱵᱟᱠᱚ ᱠᱚᱢᱯᱞᱤᱴ ᱠᱮᱫᱟ? ᱚᱠᱟᱴᱟᱜ? ᱱᱚᱰᱮ, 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 ᱱᱚᱰᱮ᱾ ᱠᱚᱢᱯᱞᱤᱴ ᱜᱮᱪᱚᱝ᱾ ᱠᱚᱢᱯᱞᱤᱴ ना है, ᱵᱟᱝ ᱠᱚᱢᱯᱞᱤᱴ᱾ ᱠᱚᱢᱯᱞᱤᱴ? कंप्लीट नहीं हुआ कोई। कहाँ हुआ है? हेलो। तो हम लोग नीचे जाएंगे। हेलो। शूटिंग। ᱥᱩᱴᱤᱝ ᱨᱮ, ᱥᱩᱴᱤᱝ᱾ ᱪᱚᱞᱚ, ᱟᱜᱮ᱾ ᱜᱟᱭᱥ, ᱟᱞᱮ ᱱᱤᱛᱚᱜ ᱟᱞᱮ ᱞᱮ ᱯᱷᱮᱰᱚᱜᱼᱟ ᱞᱟᱛᱟᱨ ᱠᱷᱚᱡ, ᱟᱨ ᱞᱟᱛᱟᱨ ᱠᱷᱚᱡ ᱞᱮ ᱥᱩᱴᱟ᱾ ᱵᱟᱝᱠᱷᱟᱱ ᱱᱚᱰᱮ ᱟᱞᱮ ᱞᱮ ᱧᱮᱞ ᱧᱟᱢᱚᱜᱼᱟ ᱵᱟᱝ, ᱪᱚᱴ ᱨᱮ ᱵᱞᱮᱝ ᱨᱮ ᱱᱚᱝᱠᱟ ᱟᱹᱪᱩᱨ ᱡᱩᱞᱩᱨ ᱨᱮ ᱰᱨᱳᱱ, ᱚᱱᱟ ᱠᱷᱟᱹᱛᱤᱨ᱾ ᱢᱟᱥᱮ ᱚᱸᱰᱮ ᱠᱷᱚᱡ ᱦᱟᱛᱟᱣ ᱢᱮ ᱢᱤᱫᱴᱮᱡ ᱯᱷᱳᱴᱳ᱾ ᱟᱹᱰᱤ ᱵᱚᱛᱚᱨᱮᱢ ᱦᱟᱛᱟᱣ ᱠᱟᱱᱟ᱾ ᱵᱚᱛᱚᱨ ᱢᱟᱱᱮ ᱚᱱᱠᱟ ᱜᱮ ᱵᱟᱝ, ᱟᱭᱢᱟ ᱫᱤᱱ ᱛᱟᱭᱚᱢ ᱫᱮᱡ ᱠᱟᱱᱟ᱾ Check it on the map. ᱛᱟᱨ ᱛᱩᱨᱟᱹ ᱥᱮᱱ᱾ तार तुरंत से नहीं। तार रेडी नहीं। हमको आवाज देना, ठीक है? अगर कुछ प्रॉब्लम हुआ, हम तो नीचे रहेंगे ना, तो हमको आवाज देना। ठीक है, ठीक है। और ड्रोन के पास मत रहना, अगर कुछ प्रॉब्लम हुआ तो। हाँ, हाँ। चल। ᱴᱷᱤᱠ ᱜᱮᱭᱟ, ᱴᱷᱤᱠ ᱜᱮᱭᱟ᱾ ᱛᱚ ᱜᱟᱭᱤᱥ, ᱟᱞᱮ ᱱᱤᱛᱚᱜ ᱞᱮ ᱯᱷᱮᱰᱚᱜ ᱠᱟᱱᱟ, ᱮᱱᱠᱷᱟᱱ ᱚᱸᱰᱮ ᱪᱚᱴ ᱨᱮ ᱛᱟᱦᱮᱱ ᱠᱷᱟᱡ ᱧᱮᱞ ᱧᱟᱢᱚᱜᱼᱟ ᱵᱟᱝ, ᱛᱚ ᱚᱱᱟ ᱠᱷᱟᱹᱛᱤᱨ᱾ और एक्सप्रेशन, हाँ। हाँ, हाँ। ᱯᱩᱨᱟᱹ ᱜᱤᱛᱤᱡ ᱠᱚᱜ ᱢᱮ, ᱡᱮᱛᱮ ᱦᱟᱸᱜ᱾ ᱪᱚᱴ᱾ ᱢᱟ ᱡᱟᱦᱟᱸ ᱥᱮᱫ ᱜᱮ᱾ ᱟᱹᱰᱤ ᱠᱷᱟᱛᱨᱟ ᱡᱟᱭᱜᱟ ᱠᱟᱱ ᱜᱮᱭᱟ ᱜᱟᱭᱤᱥ ᱱᱚᱰᱮ᱾ ᱢᱟᱱᱮ कौन? इधर भी छुप सकते हैं। ᱳᱠᱮ ᱜᱟᱭᱤᱥ, ᱟᱞᱮ ᱱᱚᱰᱮ ᱠᱷᱚᱡ ᱪᱩᱠᱩ ᱪᱩᱠᱩ ᱛᱮᱞᱮ ᱨᱮᱠᱚᱨᱰᱟ᱾ देखना पड़ेगा पहले। पास में रहने के लिए मत बोलो तो, ये कॉल, ये রেডি হবার কো। ড্রোন দেখতে কত উপরে? একদম মিডিল সুত্তর কো। चल। मिडिल पे सो जाओ, एकदम मिडिल पे सो जाओ। দেখ তো ড্রোন কত দূরত? ও, সামনে। না, এর আরো বগলত নিয়ে যায়। নিচত নামায়। ড্রোন দেশ। র, র। দেশ। দেখ। রেডি? চলো, তুই নিচে যা। তুই এতে আয়, আমার রেডি আয়। Rolling, action. Rolling, action. Maximum flight altitude reached.